ᱞᱟᱝ ᱦᱮᱡ ᱟᱠᱟᱱᱟ? ᱡᱟᱦᱮᱨ ᱥᱚᱲᱮ ᱡᱚᱢ᱾ ᱡᱟᱦᱮᱨ ᱥᱚᱲᱮ ᱪᱮ? ᱡᱟᱦᱮᱨ ᱥᱚᱲᱮ ᱫᱚ ᱚᱱᱛᱮ ᱠᱚᱭᱚᱜ ᱢᱮ, ᱚᱱᱛᱮ᱾ ᱡᱟᱦᱮᱨ ᱥᱚᱲᱮ ᱡᱚᱢ᱾ ᱢᱟᱜᱽ ᱵᱚᱸᱜᱟ᱾ ᱢᱟᱜ ᱵᱚᱸᱜᱟ᱾ ᱢᱟᱜᱽ ᱵᱚᱸᱜᱟ ᱞᱤᱧ ᱦᱮᱡ ᱟᱠᱟᱱᱟ ᱥᱚᱲᱮ ᱫᱟᱠᱟ ᱡᱚᱢ᱾ ᱢᱟᱜ ᱵᱚᱸᱜᱟ ᱦᱮᱡ ᱠᱟᱱᱟᱞᱤᱧ ᱥᱚᱲᱮ ᱫᱟᱠᱟ ᱡᱚᱢ᱾ ᱢᱮᱱ ᱢᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱜᱮ ᱥᱟᱜᱚᱨ ᱥᱚᱨᱮᱱ᱾ ᱦᱮᱸ, ᱢᱮᱱ ᱢᱮ᱾ ᱤᱧ ᱜᱮ ᱥᱟᱜᱚᱨ ᱥᱚᱨᱮᱱ᱾ ᱥᱟᱱᱟᱢ ᱠᱚ ᱥᱟᱹᱜᱩᱱ ᱫᱟᱨᱟᱢ᱾ ᱥᱟᱱᱟᱢ ᱠᱚ ᱥᱟᱹᱜᱩᱱ ᱫᱟᱨᱟᱢ᱾ ᱤᱧ ᱜᱮ ᱥᱟᱜᱚᱨ ᱥᱚᱨᱮᱱ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱜᱮ ᱜᱩᱱᱟᱨᱟᱢ᱾ ᱧᱮᱞᱟᱵᱚᱱ ᱱᱟᱦᱟᱜ, ᱛᱮᱦᱮᱧ ᱫᱚ ᱱᱟᱦᱟᱜ ᱢᱟᱜᱽ ᱱᱟᱦᱟᱜ ᱞᱮ ᱵᱚᱸᱜᱟᱭᱮᱜᱼᱟ᱾ ᱟᱨ ᱱᱚᱣᱟ ᱢᱟᱜᱽ ᱵᱚᱸᱜᱟ ᱨᱮ ᱞᱟᱹᱭᱟᱠᱚ, ᱞᱟᱹᱭ ᱫᱚ ᱵᱟᱝᱟ, ᱟᱞᱮ ᱱᱚᱰᱮ ᱫᱚ ᱢᱟᱜᱽ ᱵᱚᱸᱜᱟ ᱨᱮ ᱪᱷᱟᱹᱴᱭᱟᱹ ᱠᱚᱠᱚ ᱵᱚᱫᱚᱞᱚᱜᱼᱟ᱾ ᱟᱨ ᱚᱠᱚᱭ ᱱᱟᱦᱟᱜ ᱚᱠᱟ ᱥᱮᱫ ᱱᱟᱦᱟᱜ ᱚᱠᱟ ᱞᱮᱠᱟ ᱱᱟᱦᱟᱜ ᱯᱮ ᱵᱚᱸᱜᱟᱭᱟ, ᱱᱤᱦᱟᱹᱛᱤ ᱱᱟᱦᱟᱜ ᱯᱮ ᱵᱟᱲᱟᱭ ᱦᱚᱪᱚᱧᱟ᱾ ᱤᱧᱟᱹᱜ ᱠᱚᱢᱮᱱᱴ ᱵᱚᱠᱥ ᱨᱮ ᱟᱯᱮᱭᱟᱜ ᱢᱚᱛᱟᱢᱚᱛ ᱱᱟᱦᱟᱜ ᱯᱮ ᱮᱢᱟ᱾ ᱟᱨ ᱴᱷᱤᱠ ᱜᱮᱭᱟ, ᱚᱱᱛᱮ ᱨᱮ ᱱᱟᱦᱟᱜ ᱢᱟᱜᱽ ᱵᱚᱸᱜᱟ ᱱᱟᱦᱟᱜ ᱱᱤᱛᱚᱜ ᱫᱚ ᱱᱟᱦᱟᱜ ᱯᱟᱞᱮ ᱠᱚ ᱵᱚᱸᱜᱟ ᱦᱩᱭ ᱠᱮᱜᱼᱟ, ᱛᱚ ᱥᱚᱲᱮ ᱠᱚ ᱱᱟᱦᱟᱜ ᱠᱚ ᱪᱚᱸᱫᱟ ᱟᱠᱟᱫ ᱜᱮᱭᱟ ᱟᱨ ᱚᱠᱚᱭ ᱠᱚᱪᱚ ᱱᱟᱦᱟᱜ ᱠᱚ ᱤᱥᱤᱱ ᱟᱠᱟᱫ ᱜᱮᱭᱟ᱾ ᱴᱷᱤᱠ ᱜᱮᱭᱟ, ᱚᱸᱰᱮ ᱱᱟᱦᱟᱜ ᱵᱚ ᱥᱮᱴᱮᱨ ᱞᱮᱱ ᱜᱮ ᱟᱨ ᱧᱮᱞᱟᱵᱚ ᱟᱨ ᱵᱟᱲᱟᱭ ᱫᱟᱲᱮᱭᱟᱜᱼᱟ ᱱᱟᱦᱟᱜ ᱵᱚ᱾ ᱩᱱᱠᱩ ᱦᱟᱸᱰᱮ ᱱᱟᱦᱟᱜ ᱱᱟᱥᱮ ᱱᱟᱥᱮ ᱯᱩᱞᱩᱜ ᱯᱩᱞᱩᱜ ᱠᱚ ᱧᱮᱞᱚᱜ ᱠᱟᱱᱟ, ᱚᱱᱠᱟ ᱱᱟᱥᱮ ᱱᱟᱥᱮ᱾ ᱚᱸᱰᱮ ᱱᱟᱦᱟᱜ ᱢᱟᱜᱽ ᱵᱚᱸᱜᱟ ᱫᱚ ᱦᱩᱭᱩᱜ ᱠᱟᱱᱟ᱾ ᱟᱞᱮ ᱱᱚᱛᱮ ᱫᱚ ᱵᱟᱹᱫᱽ ᱛᱟᱞᱟ ᱨᱮᱞᱮ ᱵᱚᱸᱜᱟᱭᱟ ᱢᱟᱜᱽ ᱵᱚᱸᱜᱟ ᱫᱚ᱾ ᱛᱚ ᱚᱠᱚᱭ ᱚᱠᱟ ᱥᱮᱫ ᱞᱮᱠᱟ ᱱᱟᱦᱟᱜ, ᱚᱠᱟ ᱠᱚ ᱥᱮᱫ ᱱᱟᱦᱟᱜ ᱚᱠᱟ ᱞᱮᱠᱟ, ᱚᱠᱟ ᱡᱟᱭᱜᱟ ᱠᱚᱨᱮ ᱯᱮ ᱵᱚᱸᱜᱟᱭᱟ, ᱱᱤᱦᱟᱹᱛᱤ ᱱᱟᱦᱟᱜ ᱯᱮ ᱞᱟᱹᱭ ᱨᱩᱣᱟᱹᱲᱟ᱾ ᱟᱨ ᱱᱚᱰᱮ ᱡᱟᱦᱟᱸ ᱛᱤᱱᱟᱹᱜ ᱦᱚᱲ ᱱᱟᱦᱟᱜ ᱵᱟᱵᱚ ᱧᱮᱞᱮᱫ ᱠᱚᱣᱟ, ᱱᱩᱠᱩ ᱫᱚ ᱱᱟᱦᱟᱜ ᱚᱱᱟ ᱡᱟᱦᱟᱸ ᱠᱤ ᱢᱟᱜᱽ ᱵᱚᱸᱜᱟ ᱨᱮ ᱱᱟᱦᱟᱜ ᱠᱚ ᱵᱤᱱᱛᱤ ᱧᱚᱜᱟ ᱱᱟᱦᱟᱜ ᱠᱚ, ᱡᱟᱦᱟᱸ ᱠᱤ ᱡᱟᱦᱟᱸ ᱞᱮᱠᱟ ᱠᱚ ᱢᱮᱱᱟ, ᱢᱟᱜᱽ ᱯᱩᱰᱟᱹ ᱦᱚᱸᱵᱚ ᱯᱩᱰᱟᱹᱭᱟ, ᱫᱮᱵᱛᱟᱨᱚ ᱢᱟᱜᱽ ᱢᱟᱥ, ᱠᱩᱴᱩᱢᱮᱨᱚ ᱢᱟᱜᱽ ᱢᱟᱥ, ᱪᱮᱫ ᱠᱚᱪᱚ ᱚᱱᱠᱟ ᱱᱟᱦᱟᱜ ᱵᱚ ᱵᱟᱠᱷᱮᱬᱟ, ᱤᱧ ᱫᱚ ᱱᱟᱦᱟᱜ ᱵᱟᱹᱧ ᱵᱟᱲᱟᱭᱟ ᱛᱟᱵᱚ᱾ ᱟᱨ ᱱᱚᱜᱼᱚ ᱱᱚᱝᱠᱟ ᱱᱟᱦᱟᱜ ᱟᱫᱚᱢ ᱠᱚᱫᱚ ᱟᱲᱮ ᱠᱚᱨᱮ ᱱᱟᱦᱟᱜ ᱠᱚ ᱫᱩᱲᱩᱵ ᱟᱠᱟᱱᱟ᱾ ᱟᱨ ᱱᱚᱜᱼᱚ ᱱᱚᱰᱮ ᱡᱮ ᱱᱟᱦᱟᱜ ᱱᱚᱜᱼᱚᱭ ᱵᱟᱝ ᱧᱮᱞᱚᱜ ᱠᱟᱱᱟ, ᱱᱚᱣᱟ ᱫᱚ ᱪᱩᱞᱦᱟᱹ ᱠᱟᱱᱟ᱾ ᱚᱱᱟ ᱪᱩᱞᱦᱟᱹ ᱨᱮᱜᱮ ᱱᱟᱦᱟᱜ ᱥᱚᱲᱮ ᱫᱟᱠᱟ ᱠᱚᱫᱚ ᱪᱚᱸᱫᱟ ᱠᱟᱛᱮ ᱤᱥᱤᱱ ᱟᱠᱟᱱᱟ᱾ ᱟᱨ ᱚᱱᱟ ᱰᱮᱠᱪᱤ ᱠᱚ ᱧᱮᱞᱚᱜ ᱠᱟᱱ, ᱚᱱᱟ ᱢᱟ ᱱᱟᱦᱟᱜ ᱵᱚ ᱵᱟᱰᱟᱭ ᱜᱮᱭᱟ, ᱦᱟᱺᱰᱤ ᱠᱚ ᱱᱟᱦᱟᱜ ᱵᱚ ᱵᱚᱸᱜᱟ ᱵᱟᱲᱟᱜᱼᱟ ᱟᱵᱚ ᱥᱚᱢᱟᱡᱽ ᱨᱮ ᱪᱮᱫ ᱞᱮᱠᱟ ᱱᱟᱦᱟᱜ, ᱪᱮᱫ ᱞᱮᱠᱟ ᱠᱚ ᱢᱮᱱᱟᱜᱼᱟ᱾ ᱟᱫᱚ ᱱᱚᱰᱮ ᱫᱚ ᱱᱟᱦᱟᱜ ᱚᱱᱟ ᱵᱤᱱᱛᱤ ᱵᱟᱠᱷᱮᱬ ᱪᱟᱹᱞᱩ ᱟᱠᱟᱱᱟ᱾ ᱟᱨ ᱢᱟᱹᱡᱷᱤ ᱠᱚᱠᱚ ᱵᱚᱫᱚᱞᱚᱜᱼᱟ ᱪᱮᱫ ᱞᱮᱠᱟ, ᱪᱮ ᱵᱟᱠᱚ ᱵᱚᱫᱚᱞᱚᱜᱼᱟ, ᱟᱨ ᱜᱚᱰᱮᱛ ᱠᱚᱠᱚ ᱵᱚᱫᱚᱞᱚᱜᱼᱟ ᱪᱮ ᱵᱟᱠᱚ ᱵᱚᱫᱚᱞᱚᱜᱼᱟ, ᱚᱱᱟ ᱠᱚ ᱱᱟᱦᱟᱜ ᱱᱚᱰᱮ ᱫᱚ ᱜᱟᱯᱟᱞᱢᱟᱨᱟᱣ ᱪᱟᱹᱞᱩ ᱟᱠᱟᱱᱟ᱾ 2023 ᱨᱮᱫᱚ ᱱᱟᱦᱟᱜ ᱤᱧ ᱱᱟᱦᱟᱜ ᱠᱚ ᱜᱚᱰᱮᱛ ᱠᱤᱫᱤᱧᱟ ᱱᱟᱦᱟᱜ, ᱟᱨ ᱱᱤᱛᱚᱜ ᱫᱚ ᱥᱚᱲᱮ ᱫᱟᱠᱟ ᱡᱚᱢ ᱱᱟᱦᱟᱜ ᱵᱚᱱ ᱧᱮᱞᱟ᱾ ᱮ ᱠᱩᱢᱟᱹᱝ, ᱭᱟ, ᱢᱟᱹᱨᱤᱪ ᱠᱚ ᱠᱷᱚᱡᱚᱜ ᱠᱟᱱ ᱫᱚ, ᱢᱟᱹᱨᱤᱪ᱾ ᱢᱟᱹᱨᱤᱪ ᱫᱚ ᱚᱱᱟ ᱵᱮᱜᱽ ᱚᱸᱰᱮ ᱛᱟᱦᱮᱸ ᱠᱟᱱ ᱫᱚ᱾ ᱵᱮᱜᱽ ᱨᱮ ᱵᱟ ᱛᱟᱦᱮᱸ ᱠᱟᱱᱟ ᱛᱚ, ᱚᱱᱟ ᱤᱭᱟᱹ ᱢᱟᱹᱨᱤᱪ᱾ ᱚᱸᱰᱮ ᱛᱟᱦᱮᱸ ᱠᱟᱱ ᱫᱚ ᱚᱱᱟ ᱢᱟᱹᱨᱤᱪ᱾ ᱚᱱᱟ ᱨᱮ ᱵᱟᱹᱱᱩᱜᱼᱟ ᱥᱮ? ᱟᱨ ᱪᱮᱫ ᱵᱮᱜᱽ ᱠᱟᱱᱟ? ᱚᱱᱟ ᱫᱚ ᱢᱟᱜᱽ ᱵᱚᱸᱜᱟ ᱨᱮᱭᱟᱜ ᱥᱚᱲᱮ᱾ ᱚᱱᱠᱟ ᱱᱟᱦᱟᱜ ᱵᱚᱱ ᱧᱮᱞ ᱫᱟᱲᱮ ᱟᱠᱚ ᱠᱟᱱ ᱜᱮᱭᱟ᱾ ᱢᱟᱜᱽ ᱵᱚᱸᱜᱟ ᱥᱚᱲᱮ ᱱᱟᱦᱟᱜ ᱞᱮ ᱡᱚᱢᱮᱫᱼᱟ᱾ ᱛᱤᱥᱚᱜ ᱫᱚᱠᱚ ᱪᱷᱟᱹᱴᱭᱟᱹᱨ ᱠᱤᱫᱤᱧᱟ ᱛᱚ, ᱟᱞᱚᱯᱮ ᱟᱹᱲᱤᱥᱚᱜᱼᱟ, ᱡᱚᱛᱚ ᱫᱤᱱ ᱫᱚ ᱱᱟᱦᱟᱜ ᱵᱟᱹᱧ ᱮᱢ ᱫᱟᱲᱮᱭᱟᱯᱮᱭᱟ ᱱᱚᱣᱟ ᱵᱷᱤᱰᱤᱭᱳ᱾ ᱱᱚᱝᱠᱟ, ᱟᱨ ᱡᱚᱲᱟᱣ ᱨᱮ ᱱᱟᱦᱟᱜ ᱛᱟᱦᱮᱱ ᱯᱮ, ᱧᱟᱢ ᱜᱮᱭᱟ ᱱᱟᱦᱟᱜ ᱯᱮ᱾ 5 ᱫᱤᱱ ᱨᱮ ᱢᱤᱫᱴᱟᱝ ᱜᱟᱱ ᱨᱮᱦᱚᱸ ᱱᱟᱦᱟᱜ ᱤᱧ ᱮᱢᱟ ᱯᱮᱭᱟ᱾ ᱱᱚᱜᱼᱚᱭ ᱡᱮ ᱱᱚᱜᱼᱚ ᱥᱮᱸᱜᱮᱞ ᱡᱩᱞ ᱵᱟᱵᱚᱱ ᱧᱮᱞᱮᱫᱼᱟ, ᱱᱚᱜᱼᱚ ᱱᱚᱝᱠᱟ ᱱᱟᱦᱟᱜ ᱢᱟᱜᱽ ᱠᱩᱸᱰᱟᱹ ᱨᱮᱫᱚ ᱱᱟᱦᱟᱜ ᱞᱮ ᱟᱛᱟᱨᱟᱜᱼᱟ ᱱᱟᱦᱟᱜ ᱞᱮ᱾ ᱟᱨ ᱱᱚᱣᱟ ᱢᱟᱜᱽ ᱠᱩᱸᱰᱟᱹ ᱨᱮᱫᱚ ᱱᱚᱜᱼᱚ ᱱᱚᱝᱠᱟ ᱱᱟᱦᱟᱜ ᱠᱚ ᱟᱛᱟᱨ ᱵᱟᱲᱟ ᱢᱤᱫᱴᱮᱱ ᱯᱟᱹᱦᱤᱞ ᱟᱹᱜᱤᱞ ᱦᱟᱯᱲᱟᱢ ᱵᱤᱫᱟᱹᱞ ᱠᱷᱚᱱᱟᱜ ᱟᱸᱡᱚᱢ ᱟᱹᱜᱩ ᱟᱠᱟᱱᱟ᱾ ᱟᱨ ᱚᱱᱟ ᱤᱫᱤ ᱠᱟᱛᱮ ᱜᱮ ᱱᱟᱦᱟᱜ ᱞᱮ ᱟᱛᱟᱨᱟᱜ ᱠᱟᱱᱟ᱾ ᱡᱚᱛᱚ ᱞᱮᱠᱟᱱᱟᱜ ᱯᱷᱩᱴᱮᱡᱽ ᱛᱟᱵᱚ ᱨᱟᱠᱟᱵ ᱠᱟᱛᱮ ᱵᱟᱹᱧ ᱮᱢ ᱫᱟᱲᱮᱭᱟᱫ ᱯᱮᱭᱟ, ᱪᱮᱫᱟᱜ ᱪᱮ ᱤᱱᱟᱹ ᱥᱚᱢᱚᱭ ᱜᱟᱯᱟᱞᱢᱟᱨᱟᱣ ᱪᱟᱹᱞᱩ ᱞᱮᱱ ᱛᱟᱦᱮᱸᱫ, ᱡᱟᱦᱟᱸ ᱠᱤ ᱢᱟᱜᱽ ᱯᱩᱰᱟᱹ ᱪᱮᱫ ᱞᱮᱠᱟ ᱠᱚ ᱯᱩᱰᱟᱹᱭᱟ, ᱪᱮᱫ ᱞᱮᱠᱟ ᱪᱷᱟᱹᱴᱭᱟᱹᱨ ᱠᱚᱠᱚ ᱵᱟᱪᱷᱟᱣ ᱠᱚᱣᱟ, ᱪᱮᱫ ᱞᱮᱠᱟ ᱢᱟᱹᱡᱷᱤ ᱠᱚᱠᱚ ᱵᱟᱪᱷᱟᱣ ᱠᱚᱣᱟ, ᱚᱠᱟ ᱫᱤᱥᱚᱢ ᱠᱚᱪᱚ ᱱᱟᱦᱟᱜ ᱪᱷᱟᱹᱴᱭᱟᱹᱨ ᱵᱚ ᱢᱮᱱᱟ, ᱚᱠᱟ ᱫᱤᱥᱚᱢ ᱠᱚᱪᱚ ᱱᱟᱦᱟᱜ ᱜᱚᱰᱮᱛ ᱱᱟᱦᱟᱜ ᱵᱚ ᱢᱮᱱᱟ᱾ ᱟᱫᱚ ᱱᱚᱣᱟ 2023 ᱨᱮᱫᱚ ᱱᱟᱦᱟᱜ ᱜᱚᱰᱮᱛ ᱤᱧ ᱱᱟᱦᱟᱜ ᱠᱚ ᱵᱟᱪᱷᱟᱣ ᱠᱟᱹᱫᱤᱧᱟ᱾ ᱟᱨ ᱟᱞᱚ ᱵᱚ ᱟᱹᱲᱤᱥᱚᱜ ᱢᱟ, ᱡᱚᱛᱚ ᱫᱤᱱ ᱱᱟᱦᱟᱜ ᱵᱟᱹᱧ ᱮᱢ ᱫᱟᱲᱮᱭᱟᱵᱚᱱᱟ ᱚᱱᱠᱟ ᱵᱷᱤᱰᱤᱭᱳ ᱱᱟᱦᱟᱜ᱾ ᱮᱱᱛᱮ ᱠᱟᱛᱮ ᱨᱮᱦᱚᱸᱧ ᱟᱥᱚᱜᱼᱟ, ᱡᱚᱛᱚ ᱜᱮ ᱡᱟᱦᱟᱸ ᱛᱤᱱᱟᱹᱜ ᱯᱮ ᱥᱟᱵᱥᱠᱨᱟᱭᱤᱵ ᱟᱠᱟᱫ ᱛᱤᱧᱟᱹ, ᱪᱮᱱᱮᱞ ᱨᱮ ᱡᱚᱲᱟᱣ ᱱᱟᱦᱟᱜ ᱵᱚ ᱛᱟᱦᱮᱱ ᱢᱟ᱾ ᱟᱨ ᱛᱚ ᱟᱥᱟᱭᱮᱫ ᱟᱹᱧ ᱵᱮᱥ ᱵᱮᱥᱟᱜ ᱠᱚᱱᱴᱮᱱᱴ ᱟᱹᱜᱩ ᱠᱟᱛᱮ ᱤᱧ ᱟᱹᱜᱩᱭᱟ ᱟᱨ ᱟᱯᱮ ᱠᱚ ᱥᱟᱢᱟᱝ ᱨᱤᱧ ᱥᱚᱫᱚᱨᱟ᱾ ᱟᱨ ᱠᱩᱥᱤᱭᱟᱜ ᱢᱟ ᱱᱟᱦᱟᱜ ᱵᱚ ᱡᱚᱛᱚ ᱦᱚᱲ ᱜᱮ, ᱚᱠᱟ ᱠᱚᱨᱮ ᱱᱟᱦᱟᱜ ᱵᱟᱹᱧ ᱜᱟᱱᱟ ᱱᱤᱦᱟᱹᱛᱤ ᱞᱟᱹᱭ ᱢᱟ ᱱᱟᱦᱟᱜ ᱵᱚ, ᱠᱚᱢᱮᱱᱴ ᱵᱚᱠᱥ ᱨᱮ ᱟᱯᱮᱭᱟᱜ ᱢᱚᱛᱟᱢᱚᱛ ᱯᱮ ᱮᱢᱟ᱾ ᱟᱨ ᱪᱮᱱᱮᱞ ᱠᱚᱨᱮ ᱱᱟᱦᱟᱜ ᱯᱮ ᱱᱟᱣᱟ ᱜᱮ ᱠᱷᱟᱱ ᱱᱟᱦᱟᱜ ᱛᱟᱵᱚᱱ ᱱᱤᱦᱟᱹᱛᱤ ᱥᱟᱵᱥᱠᱨᱟᱭᱤᱵ ᱧᱚᱜ ᱠᱟᱜ ᱯᱮ᱾ ᱟᱨ ᱟᱜᱟᱢᱤ ᱫᱤᱱ ᱨᱮ ᱱᱟᱣᱟ ᱱᱟᱣᱟᱱᱟᱜ ᱵᱷᱤᱰᱤᱭᱳ ᱯᱮ ᱧᱟᱢ ᱫᱟᱲᱮᱭᱟᱜᱼᱟ᱾ ᱟᱨ ᱱᱚᱜᱼᱚ ᱱᱚᱝᱠᱟ ᱱᱟᱦᱟᱜ ᱛᱮᱦᱮᱧᱟᱜ ᱠᱟᱛᱷᱟ ᱠᱚᱫᱚ, ᱱᱚᱣᱟ 2023 ᱨᱮᱫᱚ ᱱᱟᱦᱟᱜ ᱠᱚ ᱜᱚᱰᱮᱛ ᱠᱤᱫᱤᱧᱟ᱾ ᱟᱨ ᱟᱥᱟᱭᱮᱫ ᱟᱹᱧ ᱯᱩᱨᱟᱹ ᱯᱷᱩᱞ ᱜᱮ ᱡᱮᱢᱚᱱ ᱡᱚᱛᱚ ᱫᱤᱱ ᱜᱤᱧ ᱮᱢᱟ ᱯᱮᱭᱟ᱾ ᱟᱨ ᱡᱟᱦᱟᱸ ᱠᱤ ᱱᱚᱣᱟ ᱟᱹᱛᱩ ᱫᱤᱥᱚᱢ ᱠᱚᱨᱮᱭᱟᱜ ᱡᱟᱦᱟᱸ ᱠᱤ ᱨᱟᱭᱨᱤᱛᱤ ᱱᱤᱛᱤ ᱤᱫᱤ ᱠᱟᱛᱮ ᱱᱟᱦᱟᱜ ᱱᱤᱦᱟᱹᱛᱤ ᱚᱱᱟ ᱠᱚ ᱯᱟᱞᱚᱱ ᱦᱩᱭᱩᱜ ᱜᱮᱭᱟ᱾ ᱟᱫᱚ ᱱᱟᱦᱟᱜ ᱠᱚ ᱜᱚᱰᱮᱛ ᱱᱟᱦᱟᱜ ᱠᱚ ᱥᱟᱵ ᱟᱠᱟᱫᱤᱧᱟ᱾ ᱟᱫᱚ ᱚᱱᱠᱟ ᱫᱚ ᱱᱟᱦᱟᱜ ᱡᱚᱛᱚ ᱫᱤᱱ ᱫᱚ ᱱᱟᱦᱟᱜ ᱤᱧ ᱥᱚᱢᱚᱭ ᱜᱚᱫᱚᱜᱼᱟ ᱪᱮ ᱵᱟᱝᱟ, ᱟᱨ ᱧᱮᱞ ᱱᱟᱦᱟᱜ ᱵᱚ᱾ ᱟᱥᱟᱭᱮᱫ ᱟᱹᱧ ᱟᱨ ᱪᱮᱥᱴᱟ ᱨᱤᱧ ᱛᱟᱦᱮᱱᱟ ᱡᱚᱛᱚ ᱫᱤᱱ ᱤᱧ ᱮᱢᱟ ᱯᱮᱭᱟ ᱢᱮᱱᱛᱮ ᱱᱚᱜ᱾ ᱟᱨ ᱱᱚᱜᱼᱚ ᱱᱚᱝᱠᱟ ᱱᱟᱦᱟᱜ ᱛᱮᱦᱮᱧᱟᱜ ᱵᱷᱤᱰᱤᱭᱳ ᱠᱚᱫᱚ ᱱᱟᱦᱟᱜ ᱚᱠᱚᱭ ᱚᱠᱟ ᱞᱮᱠᱟ ᱱᱟᱦᱟᱜ ᱵᱩᱡᱷᱟᱹᱣ ᱠᱮᱜᱼᱟ, ᱡᱚᱛᱚ ᱦᱚᱲ ᱛᱮ ᱱᱟᱦᱟᱜ ᱵᱚ ᱥᱟᱞᱟ ᱜᱚᱴᱟᱭᱟ᱾ ᱟᱨ ᱢᱮᱱ ᱠᱚᱛᱮ ᱱᱟᱦᱟᱜ ᱤᱧ ᱵᱷᱩᱞ ᱟᱠᱟᱫ ᱠᱷᱟᱱ ᱫᱚ ᱱᱟᱦᱟᱜ ᱱᱤᱦᱟᱹᱛᱤ ᱟᱯᱮᱭᱟᱜ ᱯᱷᱤᱰᱵᱮᱠ ᱨᱮ ᱢᱚᱛᱟᱢᱚᱛ ᱯᱮ ᱮᱢᱟ᱾ ᱟᱨ ᱛᱮᱦᱮᱧ ᱫᱚ ᱱᱤᱝᱠᱟᱹ ᱜᱮ, ᱧᱟᱯᱟᱢ ᱟᱵᱚ ᱫᱚᱥᱟᱨ ᱦᱤᱞᱳᱜ ᱱᱟᱦᱟᱜ, ᱫᱚᱥᱟᱨ ᱵᱷᱤᱰᱤᱭᱳ, ᱪᱮᱫ ᱵᱷᱤᱰᱤᱭᱳ ᱟᱹᱜᱩ ᱠᱟᱛᱮ ᱤᱧ ᱦᱤᱡᱩᱜ ᱠᱟᱱᱟ᱾ ᱢᱟ ᱛᱚᱵᱮ, ᱡᱚᱦᱟᱨ ᱜᱮ᱾